ᱡᱚᱦᱟᱨ, ᱱᱤᱛᱚᱜ ᱤᱧ ᱢᱮᱱᱟᱜ ᱟᱠᱟᱫᱤᱧᱟ ᱠᱳᱞᱠᱟᱛᱟ ᱤᱱᱴᱟᱨᱱᱮᱥᱱᱟᱞ ᱮᱭᱟᱨᱯᱳᱨᱴ ᱨᱮᱱᱟᱜ ᱮᱠᱫᱚᱢ ᱞᱟᱣᱩᱧᱡᱽ ᱥᱟᱢᱟᱝ ᱨᱮ᱾ ᱟᱨ ᱱᱚᱰᱮ ᱫᱚ ᱵᱤᱱᱟᱹ ᱯᱚᱭᱥᱟ ᱛᱮ ᱱᱚᱰᱮ ᱞᱟᱡ ᱵᱤᱭᱳᱜ ᱡᱚᱢ ᱜᱟᱱᱚᱜᱼᱟ, ᱡᱟᱦᱟᱸ ᱛᱤᱱᱟᱹᱜ ᱮᱢ ᱡᱚᱢ ᱫᱟᱲᱮᱭᱟᱜᱼᱟ, ᱡᱩᱴᱤᱡ ᱦᱟᱛᱟᱣ ᱠᱟᱛᱮ ᱦᱚᱸ ᱡᱚᱢ ᱜᱟᱱᱚᱜᱼᱟ᱾ ᱟᱨ ᱱᱚᱰᱮ ᱫᱚ ᱡᱚᱛᱚ ᱥᱮᱞᱯᱷ ᱥᱟᱨᱵᱷᱤᱥ ᱠᱟᱱᱟ, ᱱᱤᱡᱮᱛᱮ ᱦᱟᱛᱟᱣ ᱠᱟᱛᱮ ᱱᱚᱰᱮ ᱡᱚᱢ ᱦᱩᱭᱩᱜᱼᱟ᱾ ᱛᱚ ᱚᱱᱟ ᱨᱮᱱᱟᱜ ᱯᱨᱚᱥᱮᱥ ᱠᱚᱜᱮ ᱪᱮᱫ ᱞᱮᱠᱟ ᱠᱟᱛᱮ ᱪᱮᱫ ᱠᱚ ᱯᱨᱚᱥᱮᱥᱤᱝ ᱢᱮᱱᱟᱜᱼᱟ ᱚᱸᱰᱮ ᱮᱭᱟᱨᱯᱳᱨᱴ ᱨᱮ ᱯᱷᱨᱤ ᱛᱮ ᱡᱚᱢ ᱨᱮᱱᱟᱜ, ᱚᱱᱟᱜᱮ ᱛᱮᱦᱮᱧᱤᱧ ᱞᱟᱹᱭᱟ᱾ ᱟᱨ ᱚᱱᱟ ᱥᱟᱶᱛᱮ ᱱᱚᱝᱠᱟᱱᱟᱜ ᱡᱟᱦᱟᱸ ᱞᱟᱣᱩᱧᱡᱽ, ᱱᱚᱣᱟ ᱫᱚ ᱴᱨᱟᱵᱷᱮᱞ ᱠᱞᱟᱵᱽ ᱞᱟᱣᱩᱧᱡᱽ ᱠᱟᱱᱟ᱾ ᱱᱚᱣᱟ ᱫᱚ ᱵᱷᱟᱨᱚᱛ ᱨᱮᱭᱟᱜ ᱡᱷᱚᱛᱚ ᱮᱭᱟᱨᱯᱳᱨᱴ ᱨᱮᱜᱮ ᱱᱚᱝᱠᱟᱱᱟᱜ ᱢᱮᱱᱟᱜᱼᱟ᱾ ᱛᱚ ᱡᱟᱦᱟᱸᱭ ᱠᱚ ᱡᱟᱦᱟᱸ ᱛᱤᱥ ᱡᱩᱫᱤ ᱯᱷᱞᱟᱭᱤᱴ ᱛᱮᱯᱮ ᱫᱟᱬᱟᱱᱟ, ᱟᱯᱮ ᱱᱚᱣᱟ ᱡᱟᱭᱜᱟ ᱨᱮ ᱦᱮᱡ ᱠᱟᱛᱮ ᱵᱤᱱᱟᱹ ᱯᱚᱭᱥᱟ ᱛᱮ ᱞᱟᱡ ᱵᱤᱭᱳᱜ ᱯᱮ ᱡᱚᱢ ᱫᱟᱲᱮᱭᱟᱜᱼᱟ᱾ ᱪᱚᱞᱚ, ᱱᱚᱣᱟ ᱨᱮᱭᱟᱜ ᱰᱤᱴᱮᱞᱥ ᱪᱮᱫ ᱠᱟᱱᱟ ᱚᱱᱟ ᱠᱚ ᱞᱟᱹᱭ ᱟᱯᱮᱭᱟᱹᱧ᱾ ᱡᱚᱦᱟᱨ ᱥᱟᱱᱟᱢ ᱠᱚ, ᱱᱤᱛᱚᱜ ᱤᱧᱤᱧ ᱥᱮᱴᱮᱨ ᱟᱠᱟᱫᱟ ᱱᱚᱣᱟ ᱠᱳᱞᱠᱟᱛᱟ ᱮᱭᱟᱨᱯᱳᱨᱴ ᱨᱮ, ᱠᱳᱞᱠᱟᱛᱟ ᱱᱮᱛᱟᱡᱤ ᱥᱩᱵᱷᱟᱥ ᱪᱚᱱᱫᱨᱚ ᱵᱳᱥ ᱤᱱᱴᱟᱨᱱᱮᱥᱱᱟᱞ ᱮᱭᱟᱨᱯᱳᱨᱴ᱾ ᱟᱨ ᱱᱚᱰᱮ ᱥᱮᱴᱮᱨ ᱠᱟᱛᱮ ᱥᱮᱛᱟᱜ ᱥᱮᱛᱟᱜ ᱱᱚᱰᱮ ᱯᱮ ᱫᱚᱯᱷᱟ ᱪᱮᱠ ᱦᱩᱭᱱᱟ, ᱛᱟᱨᱯᱚᱨᱮ ᱵᱷᱤᱛᱨᱤ ᱨᱤᱧ ᱵᱚᱞᱚ ᱟᱠᱟᱱᱟ᱾ ᱱᱤᱛᱚᱜ ᱟᱨ ᱠᱤᱪᱷᱩ ᱠᱷᱚᱱ ᱛᱟᱭᱚᱢ ᱜᱮ, ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱱᱤᱛᱚᱜ ᱦᱟᱸᱜ ᱱᱚᱰᱮ ᱯᱷᱞᱟᱭᱤᱴ ᱢᱮᱱᱟᱜᱼᱟ᱾ ᱟᱨ ᱚᱱᱟ ᱯᱷᱞᱟᱭᱤᱴ ᱛᱮᱜᱮ ᱦᱟᱸᱜ ᱱᱤᱛᱚᱜ ᱤᱧ ᱪᱟᱞᱟᱜᱼᱟ ᱫᱩᱵᱟᱭ᱾ ᱟᱨ ᱱᱚᱰᱮ ᱥᱟᱢᱟᱝ ᱨᱮ ᱧᱮᱞᱚᱜ ᱠᱟᱱᱟ ᱱᱚᱰᱮ ᱜᱮᱴ ᱱᱟᱢᱵᱟᱨ 10᱾ ᱛᱚ ᱱᱚᱣᱟ 10 ᱜᱮᱴ ᱨᱮᱜᱮ ᱱᱚᱰᱮ ᱤᱧᱟᱹᱜ ᱯᱷᱞᱟᱭᱤᱴ ᱢᱮᱱᱟᱜ ᱟᱠᱟᱫᱟ᱾ ᱟᱨ ᱱᱚᱣᱟ ᱫᱚ ᱮᱢᱤᱨᱮᱴᱥ, ᱱᱚᱣᱟ ᱠᱳᱢᱯᱟᱱᱤ ᱨᱮᱱᱟᱜ ᱯᱷᱞᱟᱭᱤᱴ ᱛᱮ ᱱᱤᱭᱟᱹ ᱫᱷᱟᱣ ᱫᱚᱧ ᱪᱟᱞᱟᱜ ᱠᱟᱱᱟ᱾ ᱟᱨ ᱱᱚᱝᱠᱟ ᱞᱮᱠᱟ ᱱᱚᱣᱟ ᱮᱭᱟᱨᱯᱳᱨᱴ᱾ ᱟᱨ ᱱᱚᱰᱮ ᱟᱹᱰᱤ ᱦᱚᱲ ᱜᱮ ᱦᱚᱭᱛᱳ ᱵᱟᱝᱯᱮ ᱵᱟᱰᱟᱭᱟ, ᱱᱚᱰᱮ ᱮᱭᱟᱨᱯᱳᱨᱴ ᱨᱮ ᱯᱷᱨᱤ ᱛᱮ ᱞᱟᱧᱪ ᱜᱟᱱᱚᱜᱼᱟ᱾ ᱛᱚ ᱚᱸᱰᱮ ᱜᱤᱧ ᱪᱟᱞᱟᱜᱼᱟ ᱱᱤᱛᱚᱜ, ᱱᱚᱣᱟ ᱮᱭᱟᱨᱯᱳᱨᱴ ᱨᱮ ᱯᱷᱨᱤ ᱛᱮ ᱞᱟᱧᱪ ᱚᱠᱟ ᱞᱮᱠᱟᱛᱮ ᱧᱟᱢᱚᱜᱼᱟ ᱟᱨ ᱱᱚᱣᱟ ᱫᱚ ᱥᱟᱱᱟᱢ ᱦᱚᱲ ᱜᱮᱠᱚ ᱧᱟᱢ ᱫᱟᱲᱮᱭᱟᱜᱼᱟ᱾ ᱛᱚ ᱚᱱᱟᱜᱮ ᱱᱚᱰᱮ ᱠᱷᱚᱱ ᱪᱟᱞᱟᱜ ᱠᱟᱱᱟ᱾ ᱟᱨ ᱱᱤᱛᱚᱜ ᱤᱧ ᱴᱷᱮᱱ ᱵᱟᱨᱭᱟ ᱴᱤᱠᱤᱴ ᱢᱮᱱᱟᱜ ᱟᱠᱟᱫᱟ, ᱡᱮᱦᱮᱛᱩ ᱱᱚᱣᱟ ᱵᱟᱨᱭᱟ ᱯᱷᱞᱟᱭᱤᱴ ᱛᱤᱧ ᱪᱟᱞᱟᱜᱼᱟ᱾ ᱱᱚᱰᱮ ᱠᱷᱚᱱᱟᱜ ᱠᱳᱞᱠᱟᱛᱟ ᱠᱷᱚᱱᱟᱜ ᱤᱧ ᱪᱟᱞᱟᱜᱼᱟ ᱫᱩᱵᱟᱭ, ᱟᱨ ᱫᱩᱵᱟᱭ ᱠᱷᱚᱱᱟᱜ ᱮᱠᱫᱚᱢ ᱤᱛᱟᱞᱤ᱾ ᱛᱚ ᱱᱚᱣᱟ ᱴᱤᱠᱤᱴ ᱡᱟᱦᱟᱸ ᱱᱤᱛᱚᱜ ᱧᱮᱞᱚᱜ ᱠᱟᱱᱟ, ᱱᱚᱣᱟ ᱫᱚ ᱫᱩᱵᱟᱭ ᱨᱮᱭᱟᱜ ᱠᱟᱱᱟ᱾ ᱱᱚᱰᱮ ᱠᱷᱚᱱᱟᱜ ᱪᱟᱞᱟᱜ ᱤᱧ ᱫᱩᱵᱟᱭ᱾ ᱟᱨ ᱱᱚᱰᱮ ᱤᱧᱟᱹᱜ ᱡᱟᱦᱟᱸ ᱱᱚᱣᱟ ᱴᱤᱠᱤᱴ ᱨᱮᱜᱮ, ᱱᱚᱣᱟ ᱫᱚ ᱱᱚᱰᱮ ᱦᱮᱡ ᱠᱟᱛᱮ ᱠᱟᱣᱩᱱᱴᱟᱨ ᱨᱮ ᱱᱚᱰᱮ ᱦᱟᱛᱟᱣ ᱦᱩᱭ ᱠᱟᱱᱟ, ᱡᱟᱦᱟᱸ ᱨᱮ ᱞᱟᱜᱮᱡᱽ ᱠᱚ ᱡᱚᱢᱟ ᱦᱩᱭ ᱠᱟᱱᱟ ᱚᱸᱰᱮ ᱜᱮ᱾ ᱟᱨ ᱱᱚᱣᱟ ᱦᱩᱭᱩᱜ ᱠᱟᱱᱟ, ᱟᱨ ᱱᱚᱣᱟ ᱴᱤᱠᱤᱴ ᱨᱮᱜᱮ ᱡᱷᱚᱛᱚ ᱠᱤᱪᱷᱩ ᱚᱞ ᱢᱮᱱᱟᱜᱼᱟ, ᱢᱟᱱᱮ ᱰᱤᱴᱮᱞᱥ ᱡᱷᱚᱛᱚ ᱠᱤᱪᱷᱩ ᱚᱞ ᱢᱮᱱᱟᱜᱼᱟ᱾ ᱜᱮᱴ ᱱᱟᱢᱵᱟᱨ 10 ᱨᱮ ᱱᱚᱣᱟ ᱨᱮᱱᱟᱜ ᱡᱟᱦᱟᱸ ᱵᱳᱨᱰᱤᱝ ᱦᱩᱭᱩᱜᱼᱟ, ᱛᱟᱨᱯᱚᱨᱮ 9:05 ᱨᱮ ᱱᱚᱣᱟ ᱜᱮᱴ ᱡᱷᱤᱡᱚᱜᱼᱟ, ᱚᱱᱟ ᱯᱚᱨᱮ 9:50 ᱨᱮ ᱱᱚᱣᱟ ᱴᱟᱭᱤᱢ ᱠᱟᱱᱟ, ᱟᱨ ᱚᱱᱟ ᱯᱚᱨᱮ ᱦᱩᱭᱩᱜ ᱠᱟᱱᱟ ᱥᱤᱴ ᱱᱟᱢᱵᱟᱨ 36A, 36A, ᱱᱚᱣᱟ ᱦᱩᱭᱩᱜ ᱠᱟᱱᱟ ᱥᱤᱴ ᱱᱟᱢᱵᱟᱨ᱾ ᱟᱨ A ᱫᱚ ᱦᱩᱭᱩᱜ ᱠᱟᱱᱟ ᱮᱠᱫᱚᱢ ᱡᱟᱱᱞᱟ ᱫᱷᱟᱨᱮ ᱨᱮ᱾ ᱛᱚ ᱱᱤᱭᱟᱹ ᱫᱷᱟᱣ ᱡᱟᱦᱟᱸ ᱤᱧᱟᱹᱜ ᱵᱟᱨᱭᱟ ᱴᱤᱠᱤᱴ ᱢᱮᱱᱟᱜᱼᱟ, ᱵᱟᱱᱟᱨ ᱜᱮ ᱡᱟᱱᱞᱟ ᱫᱷᱟᱨᱮ ᱯᱟᱲᱟᱣ ᱠᱟᱱᱟ᱾ ᱱᱚᱣᱟ ᱫᱚ ᱫᱩᱵᱟᱭ ᱦᱟᱹᱵᱤᱡ ᱨᱮᱭᱟᱜ ᱠᱟᱱᱟ, ᱱᱚᱰᱮ ᱚᱞ ᱢᱮᱱᱟᱜᱼᱟ, ᱱᱚᱰᱮ ᱦᱚᱸᱜᱼᱚᱭ ᱫᱩᱵᱟᱭ᱾ ᱟᱨ ᱱᱚᱣᱟ ᱪᱷᱟᱰᱟ ᱠᱟᱛᱮ ᱟᱨ ᱢᱤᱫᱴᱮᱱ ᱡᱟᱦᱟᱸ ᱴᱤᱠᱤᱴ ᱢᱮᱱᱟᱜ ᱛᱤᱧᱟᱹ, ᱚᱱᱟ ᱫᱚ ᱦᱩᱭᱩᱜ ᱠᱟᱱᱟ ᱱᱚᱣᱟᱴᱟᱜ ᱴᱤᱠᱤᱴ᱾ ᱱᱚᱣᱟ ᱫᱚ ᱦᱩᱭᱩᱜ ᱠᱟᱱᱟ ᱢᱤᱞᱟᱱ ᱨᱮᱱᱟᱜ, ᱱᱚᱰᱮ ᱚᱞ ᱢᱮᱱᱟᱜᱼᱟ ᱢᱤᱞᱟᱱ MXP᱾ ᱛᱚ ᱱᱚᱣᱟ ᱫᱚ ᱦᱩᱭᱩᱜ ᱠᱟᱱᱟ ᱜᱮᱴ ᱡᱷᱤᱡᱚᱜᱼᱟ 2ᱴᱟ 15 ᱨᱮ, ᱱᱚᱰᱮ ᱠᱟᱱᱮᱠᱴᱤᱝ ᱯᱷᱞᱟᱭᱤᱴ ᱠᱟᱱᱟ ᱱᱚᱣᱟ ᱫᱚ᱾ ᱟᱨ ᱚᱱᱟ ᱯᱚᱨᱮ 3ᱴᱟ 15 ᱨᱮ ᱚᱸᱰᱮ ᱠᱷᱚᱱᱟᱜ ᱯᱷᱞᱟᱭᱤᱴ ᱮ ᱟᱲᱟᱜᱟᱭ ᱫᱩᱵᱟᱭ ᱠᱷᱚᱱᱟᱜ᱾ ᱟᱨ ᱱᱚᱣᱟ ᱨᱮᱭᱟᱜ ᱡᱟᱦᱟᱸ ᱥᱤᱴ ᱱᱟᱢᱵᱟᱨ ᱠᱟᱱ ᱛᱤᱧᱟᱹ, ᱚᱱᱟ ᱫᱚ ᱦᱩᱭᱩᱜ ᱠᱟᱱᱟ 85A᱾ ᱛᱚ ᱱᱚᱣᱟ ᱤᱧᱟᱹᱜ ᱥᱤᱴ ᱠᱟᱱᱟ᱾ ᱛᱚ ᱱᱚᱣᱟ ᱫᱚ ᱟᱹᱰᱤ ᱢᱟᱨᱟᱝ ᱯᱷᱞᱟᱭᱤᱴ ᱠᱟᱱᱟ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱷᱞᱟᱭᱤᱴ ᱦᱮᱡ ᱮᱱᱟ ᱮᱢᱤᱨᱮᱴᱥ᱾ ᱛᱚ ᱱᱚᱣᱟᱴᱟᱜ ᱯᱷᱞᱟᱭᱤᱴ ᱛᱮᱜᱮ ᱱᱚᱰᱮ ᱠᱷᱚᱱᱟᱜ ᱫᱩᱵᱟᱭ ᱪᱟᱞᱟᱜ ᱦᱩᱭᱩᱜᱼᱟ᱾ ᱟᱨ ᱱᱚᱣᱟ ᱯᱷᱞᱟᱭᱤᱴ ᱨᱮ ᱡᱟᱦᱟᱸ ᱤᱧᱟᱹᱜ ᱴᱤᱠᱤᱴ, ᱚᱱᱟ ᱫᱚ ᱦᱩᱭᱩᱜ ᱠᱟᱱᱟ ᱮᱠᱫᱚᱢ ᱱᱩᱱᱟᱹᱜ ᱢᱟᱨᱟᱝ ᱯᱷᱞᱟᱭᱤᱴ ᱦᱤᱡᱩᱜ ᱠᱟᱱᱟ ᱦᱚᱸᱜᱼᱚᱭ᱾ ᱟᱨ ᱱᱚᱣᱟ ᱨᱮᱭᱟᱜ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱯᱷᱞᱟᱭᱤᱴ ᱨᱮᱜᱮ᱾ ᱟᱨ ᱦᱚᱸᱜᱼᱚᱭ ᱱᱚᱣᱟ ᱦᱩᱭᱩᱜ ᱠᱟᱱᱟ ᱱᱚᱣᱟ ᱯᱷᱞᱟᱭᱤᱴ ᱱᱚᱰᱮ ᱜᱮ ᱥᱮᱴᱮᱨ ᱮᱱᱟ᱾ ᱱᱚᱜᱼᱚᱭ 36A, 36A ᱨᱮ ᱤᱧᱟᱹᱜ ᱢᱟᱱᱮ ᱫᱩᱲᱩᱵ ᱡᱟᱭᱜᱟ᱾ ᱟᱨ ᱱᱚᱣᱟ ᱦᱩᱭᱩᱜ ᱠᱟᱱᱟ ᱯᱷᱞᱟᱭᱤᱴ᱾ ᱛᱚ ᱱᱚᱣᱟ ᱦᱩᱭᱩᱜ ᱠᱟᱱᱟ ᱡᱟᱦᱟᱸ ᱯᱷᱞᱟᱭᱤᱴ ᱛᱮ ᱤᱧᱤᱧ ᱪᱟᱞᱟᱜᱼᱟ, ᱱᱚᱣᱟ ᱦᱩᱭᱩᱜ ᱠᱟᱱᱟ ᱮᱢᱤᱨᱮᱴᱥ ᱯᱷᱞᱟᱭᱤᱴ᱾ ᱛᱚ ᱱᱚᱝᱠᱟ ᱞᱮᱠᱟ ᱱᱚᱰᱮ ᱮᱠᱫᱚᱢ ᱦᱮᱡ ᱮᱱᱟ᱾ ᱮᱨᱯᱚᱨᱮ ᱱᱚᱰᱮ ᱚᱱᱮ ᱥᱟᱢᱟᱝ ᱨᱮ ᱡᱟᱦᱟᱸ ᱥᱤᱲᱤ ᱞᱮᱠᱟ ᱧᱮᱞᱚᱜ ᱠᱟᱱᱟ, ᱚᱱᱟᱛᱮ ᱚᱱᱟ ᱜᱮᱴ ᱨᱮᱠᱚ ᱞᱟᱜᱟᱣᱟ᱾ ᱟᱨ ᱱᱚᱝᱠᱟ ᱞᱮᱠᱟ ᱠᱟᱛᱮ ᱱᱚᱣᱟᱛᱮ ᱪᱟᱞᱟᱜ ᱦᱩᱭᱩᱜᱼᱟ ᱱᱚᱣᱟ ᱠᱳᱞᱠᱟᱛᱟ ᱨᱮᱱᱟᱜ ᱮᱭᱟᱨᱯᱳᱨᱴ᱾ ᱟᱨ ᱚᱱᱟ ᱥᱤᱲᱤ ᱞᱮᱠᱟ ᱡᱟᱦᱟᱸ ᱧᱮᱞᱚᱜ ᱠᱟᱱᱟ, ᱚᱱᱟ ᱦᱟᱸᱜ ᱜᱮᱴ ᱴᱷᱮᱱ ᱠᱚ ᱡᱚᱭᱮᱱᱟ᱾ ᱟᱨ ᱚᱱᱟ ᱞᱮᱠᱟᱛᱮ ᱱᱚᱝᱠᱟᱛᱮ ᱚᱱᱟ ᱥᱟᱢᱟᱝ ᱨᱮᱱᱟᱜ ᱚᱱᱟᱴᱟᱜ ᱛᱮ ᱚᱸᱰᱮ ᱪᱟᱞᱟᱜ ᱦᱩᱭᱩᱜᱼᱟ᱾ ᱟᱨ ᱱᱚᱣᱟ ᱫᱷᱟᱨᱮ ᱱᱚᱰᱮ ᱜᱮᱴ 11 ᱧᱮᱞᱚᱜ ᱠᱟᱱᱟ, ᱚᱱᱟ ᱦᱟᱱᱟ ᱫᱷᱟᱨᱮ ᱨᱮ ᱢᱮᱱᱟᱜᱼᱟ 10᱾ ᱛᱚ ᱱᱚᱝᱠᱟ ᱞᱮᱠᱟ᱾ ᱟᱨ ᱱᱚᱣᱟ ᱦᱩᱭᱩᱜ ᱠᱟᱱᱟ ᱠᱳᱞᱠᱟᱛᱟ ᱮᱭᱟᱨᱯᱳᱨᱴ᱾ ᱛᱚ ᱱᱚᱝᱠᱟ ᱞᱮᱠᱟ ᱱᱚᱣᱟ ᱤᱱᱴᱟᱨᱱᱮᱥᱱᱮᱞ ᱮᱭᱟᱨᱯᱳᱨᱴ ᱠᱳᱞᱠᱟᱛᱟ ᱨᱮᱱᱟᱜ ᱵᱟᱨᱭᱟ ᱢᱮᱱᱟᱜᱼᱟ, ᱢᱤᱫᱴᱮᱱ ᱫᱚ ᱤᱱᱴᱟᱨᱱᱮᱥᱱᱮᱞ, ᱢᱤᱫᱴᱮᱱ ᱫᱚ ᱰᱳᱢᱮᱥᱴᱤᱠ᱾ ᱛᱚ ᱱᱚᱣᱟᱴᱟᱜ ᱫᱚ ᱦᱩᱭᱩᱜ ᱠᱟᱱᱟ ᱤᱱᱴᱟᱨᱱᱮᱥᱱᱮᱞ᱾ ᱛᱚ ᱚᱱᱟ ᱡᱟᱭᱜᱟ ᱨᱮ ᱮᱠᱫᱚᱢ ᱯᱷᱞᱟᱭᱤᱴ ᱦᱮᱡ ᱮᱱᱟ᱾ ᱛᱚ ᱱᱤᱛᱚᱜ ᱫᱚ ᱪᱚᱞᱚ ᱱᱚᱰᱮ ᱠᱷᱚᱱᱟᱜ ᱡᱟᱦᱟᱸ ᱱᱚᱰᱮ ᱨᱮᱱᱟᱜ ᱞᱟᱣᱩᱧᱡᱽ ᱢᱮᱱᱟᱜ ᱟᱠᱟᱫᱟ, ᱡᱟᱦᱟᱸ ᱨᱮ ᱯᱷᱨᱤ ᱛᱮ ᱡᱚᱢ ᱜᱟᱱᱚᱜᱼᱟ, ᱚᱠᱟ ᱞᱮᱠᱟ ᱯᱨᱚᱥᱮᱥ ᱠᱟᱱᱟ, ᱚᱱᱟ ᱠᱚᱜᱮ ᱱᱤᱛᱚᱜ ᱤᱧ ᱞᱟᱹᱭᱟ᱾ ᱪᱚᱞᱚ ᱵᱚᱱ ᱪᱟᱞᱟᱣ ᱞᱮᱱ ᱜᱮ ᱚᱸᱰᱮᱱᱟᱜ ᱡᱟᱦᱟᱸ ᱞᱟᱣᱩᱧᱡᱽ ᱨᱮ ᱥᱮ ᱡᱟᱦᱟᱸ ᱠᱮᱱᱴᱤᱱ᱾ ᱱᱚᱣᱟ ᱡᱟᱦᱟᱸ ᱞᱟᱣᱩᱧᱡᱽ ᱠᱟᱱᱟ, ᱱᱚᱰᱮ ᱚᱞ ᱢᱮᱱᱟᱜᱼᱟ, ᱧᱮᱞ ᱯᱮ ᱱᱚᱰᱮ ᱴᱨᱟᱵᱷᱮᱞ ᱠᱞᱟᱵᱽ ᱞᱟᱣᱩᱧᱡᱽ᱾ ᱛᱚ ᱱᱚᱣᱟᱴᱟᱜ ᱜᱮ ᱠᱟᱱᱟ ᱡᱟᱦᱟᱸᱛᱮ ᱢᱟᱱᱮ ᱡᱚᱢ ᱧᱟᱢᱚᱜᱼᱟ ᱵᱤᱱᱟᱹ ᱯᱚᱭᱥᱟ ᱛᱮ᱾ ᱛᱚ ᱚᱸᱰᱮ ᱜᱮ ᱱᱤᱛᱚᱜ ᱤᱧ ᱪᱟᱞᱟᱜ ᱠᱟᱱᱟ᱾ ᱟᱨ ᱱᱚᱝᱠᱟᱛᱮ ᱱᱚᱰᱮ ᱡᱟᱦᱟᱸ ᱡᱚᱢ ᱨᱮᱭᱟᱜ ᱡᱟᱦᱟᱸ ᱠᱷᱚᱨᱚᱪ, ᱚᱱᱟ ᱫᱚ ᱟᱹᱰᱤ ᱵᱮᱥᱤ ᱜᱮᱭᱟ ᱮᱭᱟᱨᱯᱳᱨᱴ ᱨᱮ᱾ ᱢᱤᱫ ᱵᱳᱛᱚᱞ ᱫᱟᱜ ᱮᱢ ᱦᱟᱛᱟᱣᱟ, ᱚᱱᱟ 100 ᱴᱟᱠᱟ, ᱪᱟᱢ ᱧᱩᱭᱟ 50 ᱴᱟᱠᱟ᱾ ᱛᱚ ᱚᱱᱟ ᱞᱮᱠᱟᱜᱮ ᱫᱮᱠᱷᱤᱧ ᱪᱟᱞᱟᱣ ᱞᱮᱱ ᱜᱮ᱾ ᱛᱚ ᱥᱮᱴᱮᱨ ᱮᱱᱟᱹᱧ ᱱᱚᱰᱮ, ᱦᱚᱸᱜᱼᱚᱭ ᱧᱮᱞᱚᱜ ᱠᱟᱱᱟ, ᱱᱚᱣᱟ ᱦᱩᱭᱩᱜ ᱠᱟᱱᱟ ᱴᱨᱟᱵᱷᱮᱞ ᱠᱞᱟᱵᱽ, ᱱᱚᱜᱼᱚᱭ ᱴᱨᱟᱵᱷᱮᱞ ᱠᱞᱟᱵᱽ ᱞᱟᱣᱩᱧᱡᱽ ᱵᱟᱨ᱾ ᱛᱚ ᱱᱚᱰᱮ ᱜᱮ ᱵᱚᱞᱚᱜ ᱦᱩᱭᱩᱜᱼᱟ᱾ ᱟᱨ ᱱᱚᱰᱮ ᱫᱚ ᱡᱷᱚᱛᱚ ᱠᱤᱪᱷᱩ ᱛᱟᱦᱮᱱᱟ ᱫᱚᱦᱚ, ᱚᱸᱰᱮ ᱱᱤᱡᱮᱨ ᱞᱮᱠᱟ ᱠᱟᱛᱮ ᱦᱟᱛᱟᱣ ᱠᱟᱛᱮ ᱡᱚᱢ ᱦᱩᱭᱩᱜᱼᱟ᱾ ᱟᱨ ᱱᱚᱜᱼᱚᱭ ᱱᱚᱰᱮ ᱠᱟᱣᱩᱱᱴᱟᱨ ᱠᱟᱱᱟ, ᱱᱚᱰᱮ ᱥᱮᱱ ᱠᱟᱛᱮ ᱱᱤᱡᱮᱨᱟᱜ ᱡᱟᱦᱟᱸ ᱮᱴᱤᱮᱢ ᱠᱟᱨᱰ, ᱡᱷᱚᱛᱚ ᱦᱚᱲᱟᱜ ᱜᱮ ᱮᱴᱤᱮᱢ ᱠᱟᱨᱰ ᱢᱮᱱᱟᱜᱼᱟ, ᱚᱱᱟ ᱮᱴᱤᱮᱢ ᱠᱟᱨᱰ ᱱᱚᱰᱮ ᱩᱫᱩᱜ ᱦᱩᱭᱩᱜᱼᱟ᱾ ᱚᱱᱟ ᱮᱴᱤᱮᱢ ᱠᱟᱨᱰ ᱨᱮᱱᱟᱜ ᱥᱩᱵᱤᱫᱷᱟ ᱞᱮᱠᱟ ᱛᱮᱜᱮ ᱱᱚᱰᱮ ᱯᱷᱨᱤ ᱛᱮ ᱡᱚᱢ ᱧᱟᱢᱚᱜᱼᱟ᱾ ᱡᱟᱦᱟᱸᱭ ᱠᱚᱣᱟᱜ ᱮᱴᱤᱮᱢ ᱠᱟᱨᱰ ᱡᱟᱦᱟᱸ ᱛᱤᱱᱟᱹᱜ ᱵᱷᱟᱜᱮᱭᱟ, ᱚᱱᱟ ᱨᱮᱱᱟᱜ ᱟᱭᱢᱟ ᱜᱟᱱ ᱠᱮᱴᱟᱜᱚᱨᱤ ᱢᱮᱱᱟᱜᱼᱟ᱾ ᱚᱠᱟ ᱫᱚ ᱦᱩᱭᱩᱜᱼᱟ ᱠᱞᱟᱥᱤᱠ, ᱠᱞᱟᱥᱤᱠ ᱨᱮᱫᱚ ᱠᱳᱱᱳ ᱥᱩᱵᱤᱫᱷᱟ ᱵᱟᱹᱱᱩᱜᱼᱟ᱾ ᱠᱞᱟᱥᱤᱠ ᱯᱚᱨᱮ ᱡᱟᱦᱟᱸ ᱠᱚ ᱢᱮᱱᱟᱜᱼᱟ, ᱡᱮᱞᱮᱠᱟ ᱥᱤᱜᱽᱱᱮᱪᱟᱨ, ᱯᱞᱟᱴᱤᱱᱟᱢ, ᱱᱚᱝᱠᱟ ᱡᱟᱦᱟᱸᱭ ᱠᱚᱣᱟᱜ ᱱᱚᱣᱟ ᱠᱨᱮᱰᱤᱴ ᱠᱟᱨᱰ ᱥᱮ ᱰᱮᱵᱤᱴ ᱠᱟᱨᱰ ᱛᱟᱦᱮᱱᱟ, ᱚᱱᱟ ᱨᱮᱜᱮ ᱱᱚᱣᱟ ᱥᱩᱵᱤᱫᱷᱟ ᱧᱟᱢᱚᱜᱼᱟ᱾ ᱪᱚᱞᱚᱧ ᱪᱟᱞᱟᱣ ᱞᱮᱱ ᱜᱮ, ᱤᱧᱟᱹᱜ ᱡᱟᱦᱟᱸ ᱠᱨᱮᱰᱤᱴ ᱠᱟᱨᱰ ᱦᱚᱸ ᱢᱮᱱᱟᱜ ᱛᱤᱧᱟᱹ, ᱰᱮᱵᱤᱴ ᱠᱟᱨᱰ ᱦᱚᱸ ᱢᱮᱱᱟᱜᱼᱟ᱾ ᱛᱚ ᱱᱚᱰᱮ ᱡᱟᱦᱟᱸ ᱰᱮᱵᱤᱴ ᱠᱟᱨᱰ ᱢᱮᱱᱟᱜ ᱛᱤᱧᱟᱹ, ᱡᱟᱦᱟᱸ ᱮᱴᱤᱮᱢ ᱠᱟᱨᱰ, ᱚᱱᱟ ᱤᱫᱤ ᱠᱟᱛᱮ ᱜᱮ ᱱᱚᱰᱮᱧ ᱪᱮᱠᱟ᱾ ᱟᱨ ᱱᱚᱣᱟ ᱨᱮ ᱟᱹᱰᱤ ᱥᱚᱢᱚᱭ 1 ᱴᱟᱠᱟ 2 ᱴᱟᱠᱟ ᱠᱚ ᱠᱟᱴᱟᱣᱟ, ᱟᱨ ᱢᱮᱠᱥᱤᱢᱟᱢ 25 ᱴᱟᱠᱟ ᱠᱚ ᱠᱟᱴᱟᱣᱟ᱾ ᱟᱨ ᱚᱱᱟᱛᱮ ᱟᱢ ᱞᱟᱡ ᱵᱤᱭᱳᱜ ᱡᱟᱦᱟᱸ ᱜᱮᱢ ᱡᱚᱢᱟ, ᱚᱱᱟ ᱜᱮᱢ ᱡᱚᱢ ᱫᱟᱲᱮᱭᱟᱜᱼᱟ᱾ ᱱᱚᱰᱮ ᱱᱚᱣᱟ ᱡᱟᱦᱟᱸ ᱞᱟᱣᱩᱧᱡᱽ ᱨᱮ, ᱱᱚᱰᱮ ᱴᱨᱟᱵᱷᱮᱞ ᱠᱞᱟᱵᱽ ᱡᱟᱦᱟᱸ ᱞᱟᱣᱩᱧᱡᱽ ᱢᱮᱱᱟᱜᱼᱟ, ᱱᱚᱰᱮ ᱦᱮᱡ ᱠᱟᱛᱮ ᱱᱚᱣᱟ ᱴᱤᱠᱤᱴ ᱠᱚ ᱧᱮᱞᱟ, ᱴᱤᱠᱤᱴ ᱥᱟᱶᱛᱮ ᱢᱤᱫᱴᱮᱱ ᱮᱴᱤᱮᱢ ᱠᱟᱨᱰ᱾ ᱛᱚ ᱱᱚᱰᱮ ᱚᱱᱟ ᱥᱟᱶᱛᱮ ᱱᱚᱰᱮ ᱢᱤᱫᱴᱮᱱ ᱥᱴᱮᱢᱯ ᱠᱚ ᱮᱢᱟᱣᱟᱫᱟ ᱡᱮ ᱱᱚᱰᱮ ᱞᱟᱣᱩᱧᱡᱽ ᱨᱮᱜᱤᱧ ᱵᱚᱞᱚ ᱞᱮᱱᱟ, ᱟᱨ ᱤᱧᱟᱹᱜ 2 ᱴᱟᱠᱟ ᱠᱚ ᱠᱟᱴᱟᱣ ᱠᱮᱫᱟ ᱱᱚᱣᱟ ᱥᱞᱤᱯ᱾ ᱟᱨ ᱱᱚᱰᱮ ᱦᱚᱸ ᱚᱱᱠᱟ ᱞᱮᱠᱟ ᱢᱮᱱᱟᱜᱼᱟ, ᱱᱚᱣᱟ ᱠᱚ ᱡᱟᱦᱟᱸ ᱱᱚᱰᱮ ᱠᱤᱪᱷᱩ ᱢᱮᱱᱟᱜᱼᱟ ᱡᱮ ᱱᱚᱣᱟ ᱠᱚ ᱱᱤᱭᱚᱢ ᱠᱟᱱᱟ ᱴᱨᱟᱵᱷᱮᱞ ᱠᱞᱟᱵᱽ ᱞᱟᱣᱩᱧᱡᱽ ᱨᱮᱭᱟᱜ᱾ ᱱᱚᱣᱟ ᱠᱚ ᱡᱟᱦᱟᱸᱭ ᱠᱚᱣᱟᱜ ᱮᱴᱤᱮᱢ ᱠᱟᱨᱰ ᱨᱮ ᱱᱚᱣᱟ ᱠᱚ ᱚᱞ ᱛᱟᱦᱮᱱᱟ, ᱨᱩᱯᱮ ᱥᱮ ᱱᱚᱝᱠᱟ ᱞᱮᱠᱟ ᱮᱠᱥᱤᱥ, ᱛᱚ ᱱᱚᱣᱟ ᱠᱚ ᱱᱚᱰᱮ ᱮᱠᱥᱮᱯᱴ ᱜᱮᱭᱟ, ᱱᱚᱣᱟ ᱠᱚ ᱛᱟᱦᱮᱸ ᱞᱮᱱᱠᱷᱟᱱ ᱜᱮ ᱱᱚᱰᱮ ᱦᱩᱭᱩᱜᱼᱟ᱾ ᱱᱚᱰᱮ ᱧᱮᱞᱚᱜ ᱠᱟᱱᱟ ᱥᱮᱱᱰᱣᱤᱪ, ᱛᱚᱨᱢᱩᱡᱽ, ᱱᱚᱣᱟ ᱫᱷᱟᱨᱮ ᱡᱤᱞ ᱩᱛᱩ, ᱮᱠᱫᱚᱢ ᱥᱤᱢ ᱡᱤᱞ᱾ ᱱᱚᱰᱮ ᱢᱮᱱᱟᱜᱼᱟ ᱯᱟᱧᱡᱟᱵᱤ ᱪᱤᱠᱮᱱ ᱥᱴᱩ᱾ ᱱᱚᱰᱮ ᱢᱮᱱᱟᱜᱼᱟ, ᱱᱚᱰᱮ ᱪᱟ ᱧᱩ ᱨᱮᱭᱟᱜ, ᱡᱩᱥ ᱧᱩ ᱨᱮᱭᱟᱜ᱾ ᱟᱨ ᱱᱚᱝᱠᱟ ᱞᱮᱠᱟ ᱟᱹᱰᱤ ᱠᱤᱪᱷᱩ ᱱᱚᱰᱮ ᱢᱮᱱᱟᱜᱼᱟ, ᱯᱷᱚᱞ ᱠᱷᱚᱱᱟᱜ ᱮᱦᱚᱵ ᱠᱟᱛᱮ ᱱᱚᱣᱟ ᱠᱚ ᱟᱹᱰᱤ ᱠᱤᱪᱷᱩ ᱢᱮᱱᱟᱜᱼᱟ᱾ ᱛᱚ ᱱᱚᱰᱮ ᱠᱷᱚᱱᱟᱜ ᱦᱟᱛᱟᱣ ᱠᱟᱛᱮ ᱱᱤᱡᱮ ᱞᱮᱠᱟᱛᱮ ᱡᱚᱢ ᱜᱟᱱᱚᱜᱼᱟ᱾ ᱟᱨ ᱱᱚᱣᱟ ᱫᱷᱟᱨᱮ ᱱᱚᱰᱮ ᱵᱮᱥ ᱠᱤᱪᱷᱩ ᱩᱛᱛᱟᱯᱚᱱ ᱢᱮᱱᱟᱜᱼᱟ, ᱱᱚᱣᱟ ᱦᱟᱸᱜ ᱤᱧ ᱡᱚᱢᱟ᱾ ᱟᱨ ᱱᱚᱰᱮ ᱢᱮᱱᱟᱜᱼᱟ ᱟᱹᱞᱩ ᱯᱚᱨᱚᱴᱟ, ᱟᱹᱞᱩ ᱯᱚᱴᱟᱴᱳ, ᱚᱱᱟ ᱥᱟᱶᱛᱮ ᱱᱚᱰᱮ ᱢᱮᱱᱟᱜᱼᱟ ᱯᱟᱧᱡᱟᱵᱤ ᱪᱷᱳᱞᱮ, ᱟᱨ ᱦᱟᱱᱟ ᱫᱷᱟᱨᱮ ᱫᱚ ᱡᱤᱞ᱾ ᱟᱨ ᱱᱚᱝᱠᱟ ᱞᱮᱠᱟ ᱢᱮᱱᱟᱜᱼᱟ᱾ ᱟᱨ ᱱᱤᱡᱮ ᱞᱮᱠᱟ ᱦᱟᱛᱟᱣ ᱠᱟᱛᱮ ᱡᱚᱢ ᱦᱩᱭᱩᱜᱼᱟ᱾ ᱱᱚᱰᱮ ᱞᱟᱛᱟᱨ ᱨᱮ ᱯᱷᱨᱩᱴᱤ ᱠᱚ ᱢᱮᱱᱟᱜᱼᱟ, ᱡᱩᱥ ᱠᱚ ᱢᱮᱱᱟᱜᱼᱟ᱾ ᱱᱚᱰᱮ ᱠᱷᱚᱱᱟᱜ ᱡᱟᱦᱟᱸᱭ ᱜᱮ ᱱᱚᱰᱮ ᱠᱷᱚᱱᱟᱜ ᱦᱟᱛᱟᱣ ᱠᱟᱛᱮ ᱮ ᱤᱫᱤ ᱫᱟᱲᱮᱭᱟᱜᱼᱟᱭ᱾ ᱢᱤᱫᱴᱮᱱ, ᱵᱟᱨᱭᱟ, ᱯᱮᱭᱟ, ᱡᱟᱦᱟᱸ ᱛᱤᱱᱟᱹᱜ ᱮᱢ ᱡᱚᱢ ᱫᱟᱲᱮᱭᱟᱜᱼᱟ, ᱩᱱᱟᱹᱜ ᱜᱮ ᱱᱚᱰᱮ ᱠᱷᱚᱱᱟᱜ ᱮᱢ ᱦᱟᱛᱟᱣ ᱫᱟᱲᱮᱭᱟᱜᱼᱟ᱾ ᱤᱫᱤ ᱫᱚ ᱵᱟᱝ ᱜᱟᱱᱚᱜᱼᱟ, ᱡᱚᱢ ᱦᱩᱭᱩᱜᱼᱟ ᱱᱚᱰᱮ ᱜᱮ᱾ ᱛᱚ ᱱᱚᱣᱟ ᱫᱷᱟᱨᱮ ᱱᱚᱰᱮ ᱫᱚ ᱡᱩᱥ ᱢᱮᱥᱤᱱ ᱠᱟᱱᱟ, ᱱᱚᱰᱮ ᱡᱩᱥ ᱧᱟᱢᱚᱜᱼᱟ, ᱡᱚᱛᱚ ᱠᱤᱪᱷᱩ ᱧᱟᱢᱚᱜᱼᱟ᱾ ᱪᱚᱞᱚ, ᱡᱚᱢ ᱦᱩᱭ ᱞᱮᱱ ᱜᱮ᱾ ᱛᱚ ᱯᱷᱟᱭᱱᱟᱞᱤ ᱱᱚᱣᱟ ᱠᱚᱧ ᱟᱹᱜᱩ ᱠᱮᱫᱟ ᱛᱮᱦᱮᱧᱟᱜ ᱱᱚᱰᱮ ᱵᱨᱮᱠᱯᱷᱟᱥᱴ ᱞᱟᱹᱜᱤᱫ ᱛᱮ᱾ ᱟᱨ ᱡᱮᱦᱮᱛᱩ ᱯᱷᱞᱟᱭᱤᱴ ᱨᱮᱦᱚᱸ ᱢᱤᱞ ᱢᱮᱱᱟᱜᱼᱟ, ᱯᱷᱞᱟᱭᱤᱴ ᱨᱮᱦᱚᱸ ᱠᱚ ᱮᱢᱚᱜᱼᱟ᱾ ᱛᱚ ᱱᱚᱰᱮ ᱠᱷᱚᱱᱟᱜ, ᱱᱚᱰᱮ ᱴᱨᱟᱵᱷᱮᱞ ᱠᱞᱟᱵᱽ ᱠᱷᱚᱱᱟᱜ ᱫᱚ, ᱱᱚᱜᱼᱚᱭ ᱱᱚᱰᱮ ᱴᱨᱟᱵᱷᱮᱞ ᱠᱞᱟᱵᱽ ᱨᱮ ᱱᱚᱝᱠᱟ, ᱛᱚ ᱱᱚᱰᱮ ᱠᱷᱚᱱᱟᱜ ᱱᱚᱣᱟ ᱠᱚᱧ ᱟᱹᱜᱩ ᱠᱮᱫᱟ᱾ ᱛᱚ ᱱᱚᱰᱮ ᱧᱮᱞᱚᱜ ᱠᱟᱱᱟ, ᱱᱚᱰᱮ ᱛᱤᱨᱮ ᱯᱷᱞᱟᱭᱤᱴ ᱠᱟᱱᱟ, ᱚᱱᱟ ᱨᱮᱱᱟᱜ ᱰᱤᱴᱮᱞᱥ ᱱᱚᱰᱮ ᱠᱚ ᱩᱫᱩᱜ ᱮᱫᱟ᱾ ᱱᱚᱰᱮ ᱮᱢᱤᱨᱮᱴᱟᱥ ᱤᱧᱟᱹᱜ ᱡᱟᱦᱟᱸ ᱢᱮᱱᱟᱜᱼᱟ ᱫᱩᱵᱟᱭ ᱪᱟᱞᱟᱜ ᱨᱮᱱᱟᱜ, ᱱᱚᱣᱟ ᱦᱩᱭᱩᱜ ᱠᱟᱱᱟ ᱱᱚᱝᱠᱟ ᱞᱮᱠᱟ᱾ ᱱᱚᱣᱟ ᱱᱤᱛᱚᱜ ᱵᱳᱨᱰᱤᱝ ᱟᱹᱣᱨᱤ ᱮᱦᱚᱵᱚᱜᱼᱟ, ᱥᱤᱠᱩᱨᱤᱴᱤ ᱪᱟᱞᱟᱜ ᱠᱟᱱᱟ᱾ ᱛᱚ ᱱᱤᱛᱚᱜ ᱮᱠᱫᱚᱢ ᱯᱷᱞᱟᱭᱤᱴ ᱨᱮ ᱫᱮᱡ ᱦᱩᱭᱱᱟ᱾ ᱟᱨ ᱱᱚᱰᱮ ᱯᱷᱞᱟᱭᱤᱴ ᱨᱮ ᱫᱮᱡ ᱠᱟᱛᱮ, ᱟᱹᱰᱤ ᱢᱟᱨᱟᱝ ᱯᱷᱞᱟᱭᱤᱴ ᱠᱟᱱᱟ ᱱᱚᱣᱟ᱾ ᱟᱨ ᱱᱚᱣᱟ ᱨᱮ ᱟᱹᱰᱤ ᱠᱤᱪᱷᱩ ᱠᱚ ᱮᱢ ᱠᱟᱫᱟ, ᱡᱮᱞᱮᱠᱟ ᱱᱚᱰᱮ ᱧᱮᱞᱚᱜ ᱠᱟᱱᱟ ᱱᱚᱜᱼᱚᱭ ᱢᱤᱫᱴᱟᱝ ᱥᱟᱣᱩᱱᱰ, ᱱᱚᱣᱟ ᱫᱚ ᱦᱩᱭᱩᱜ ᱠᱟᱱᱟ ᱱᱚᱰᱮ ᱟᱸᱡᱚᱢ ᱞᱟᱹᱜᱤᱫ, ᱞᱩᱛᱩᱨ ᱨᱮ ᱥᱮᱨᱮᱧ ᱟᱸᱡᱚᱢ ᱞᱟᱹᱜᱤᱫ ᱛᱮ, ᱥᱤᱱᱮᱢᱟ ᱧᱮᱞ ᱞᱟᱹᱜᱤᱫ ᱛᱮ᱾ ᱟᱨ ᱱᱚᱰᱮ ᱥᱟᱢᱟᱝ ᱨᱮ ᱰᱤᱥᱯᱞᱮ ᱢᱮᱱᱟᱜ ᱟᱠᱟᱫᱟ᱾ ᱛᱚ ᱱᱚᱣᱟ ᱢᱤᱫᱴᱮᱱ ᱡᱤᱱᱤᱥ ᱠᱚ ᱮᱢ ᱟᱠᱟᱫᱟ᱾ ᱚᱱᱟ ᱯᱚᱨᱮ ᱱᱚᱰᱮ ᱱᱚᱣᱟ ᱠᱚ ᱮᱢ ᱟᱠᱟᱫᱟ, ᱢᱤᱫᱴᱮᱱ ᱵᱟᱹᱞᱤᱥ ᱠᱚ ᱮᱢ ᱟᱠᱟᱫᱟ᱾ ᱱᱚᱰᱮ ᱡᱟᱹᱯᱤᱫ ᱜᱟᱱᱚᱜᱼᱟ᱾ ᱛᱚ ᱱᱚᱣᱟ ᱱᱚᱰᱮ ᱮᱢ ᱜᱟᱱᱚᱜᱼᱟ ᱵᱟᱹᱞᱤᱥ᱾ ᱚᱱᱟ ᱥᱟᱶᱛᱮ ᱢᱤᱫᱴᱟᱝ ᱠᱚᱢᱵᱚᱞ ᱠᱚ ᱮᱢ ᱠᱟᱫᱟ ᱱᱚᱰᱮ, ᱱᱚᱣᱟ ᱩᱭᱩ ᱞᱟᱹᱜᱤᱫ ᱛᱮ, ᱡᱟᱦᱟᱸᱭ ᱡᱩᱫᱤ ᱨᱟᱵᱟᱝ ᱠᱚ ᱮᱥᱤ ᱪᱟᱞᱟᱜᱼᱟ᱾ ᱛᱚ ᱱᱚᱣᱟ ᱢᱤᱫᱴᱮᱱ ᱠᱚ ᱮᱢ ᱠᱟᱫᱟ, ᱱᱚᱣᱟ ᱯᱮᱭᱟ ᱡᱤᱱᱤᱥ ᱱᱚᱰᱮ ᱠᱚ ᱮᱢ ᱠᱟᱫᱟ᱾ ᱱᱚᱣᱟ ᱯᱷᱞᱟᱭᱤᱴ ᱱᱚᱣᱟ ᱫᱷᱟᱨᱮ ᱯᱮᱭᱟ ᱥᱤᱴ, ᱛᱟᱞᱟᱨᱮ ᱯᱩᱱᱭᱟ ᱥᱤᱴ ᱟᱨ ᱦᱟᱱᱟ ᱢᱩᱪᱟᱹᱫ ᱨᱮ ᱯᱮᱭᱟ ᱥᱤᱴ, ᱢᱟᱱᱮ ᱯᱟᱱᱛᱮ ᱛᱮ 10 ᱡᱚᱱ ᱫᱩᱲᱩᱵ ᱜᱟᱱᱚᱜᱼᱟ᱾ ᱟᱨ ᱱᱚᱰᱮ ᱥᱟᱢᱟᱝ ᱨᱮ ᱧᱮᱞᱚᱜ ᱠᱟᱱᱟ, ᱱᱚᱣᱟ ᱱᱚᱰᱮ ᱥᱠᱨᱤᱱ ᱠᱟᱱᱟ, ᱴᱤᱵᱷᱤ ᱥᱠᱨᱤᱱ᱾ ᱛᱚ ᱱᱚᱰᱮ ᱠᱷᱚᱱᱟᱜ ᱡᱷᱚᱛᱚ ᱠᱤᱪᱷᱩ ᱧᱮᱞ ᱜᱟᱱᱚᱜᱼᱟ᱾ ᱱᱚᱰᱮ ᱥᱤᱱᱮᱢᱟ, ᱴᱤᱵᱷᱤ, ᱡᱷᱚᱛᱚ ᱠᱤᱪᱷᱩ ᱧᱮᱞᱚᱜᱼᱟ ᱱᱚᱣᱟ ᱠᱚ᱾ ᱛᱚ ᱱᱚᱝᱠᱟ ᱞᱮᱠᱟ ᱱᱚᱰᱮ ᱥᱤᱱᱮᱢᱟ ᱧᱮᱞ ᱜᱟᱱᱚᱜᱼᱟ, ᱢᱩᱵᱷᱤᱥ, ᱴᱤᱵᱷᱤ, ᱵᱨᱚᱰᱠᱟᱥᱴ, ᱚᱰᱤᱭᱳ, ᱛᱟᱨᱯᱚᱨᱮ ᱟᱭᱤᱥ ᱴᱤᱵᱷᱤ ᱞᱟᱭᱤᱵᱷ, ᱫᱩᱵᱟᱭ, ᱡᱮᱦᱮᱛᱩ ᱫᱩᱵᱟᱭ ᱪᱟᱞᱟᱜ ᱠᱟᱱᱟ, ᱫᱩᱵᱟᱭ ᱨᱮ ᱪᱮᱫ ᱠᱚ ᱢᱮᱱᱟᱜᱼᱟ, ᱟᱨ ᱢᱤᱭᱩᱡᱤᱠ, ᱥᱮᱨᱮᱧ᱾ ᱛᱚ ᱱᱚᱰᱮ ᱞᱟᱛᱟᱨ ᱨᱮ ᱱᱚᱰᱮ ᱞᱮᱠᱟ ᱱᱚᱰᱮ ᱠᱷᱚᱱᱟᱜ ᱠᱚᱱᱴᱨᱳᱞ ᱜᱟᱱᱚᱜᱼᱟ᱾ ᱟᱨ ᱱᱚᱰᱮ ᱪᱟᱨᱡᱟᱨ ᱠᱚ ᱢᱮᱱᱟᱜ ᱜᱮᱭᱟ, ᱱᱚᱰᱮ ᱟᱭᱢᱟ ᱞᱮᱠᱟᱱᱟᱜ ᱡᱚᱛᱚ ᱠᱤᱪᱷᱩ ᱥᱩᱵᱤᱫᱷᱟ ᱢᱮᱱᱟᱜᱼᱟ᱾ ᱛᱚ ᱱᱚᱰᱮ ᱠᱷᱚᱱᱟᱜ ᱡᱩᱫᱤ ᱤᱧ ᱢᱩᱵᱷᱤᱥ ᱨᱤᱧ ᱪᱟᱞᱟᱜᱼᱟ, ᱛᱚ ᱱᱚᱰᱮ ᱟᱹᱰᱤ ᱞᱮᱠᱟᱱᱟᱜ ᱢᱩᱵᱷᱤᱥ ᱢᱮᱱᱟᱜᱼᱟ, ᱯᱩᱨᱟᱹᱯᱩᱨᱤ ᱥᱠᱨᱤᱱ ᱴᱟᱪ ᱠᱟᱱᱟ᱾ ᱛᱚ ᱱᱚᱰᱮ ᱠᱷᱚᱱᱟᱜ ᱱᱚᱣᱟ ᱫᱩᱲᱩᱵ ᱫᱩᱲᱩᱵ ᱛᱮ ᱱᱚᱰᱮ ᱥᱤᱱᱮᱢᱟ ᱦᱚᱸ ᱧᱮᱞ ᱜᱟᱱᱚᱜᱼᱟ, ᱴᱤᱵᱷᱤ ᱧᱮᱞ ᱜᱟᱱᱚᱜᱼᱟ᱾ ᱛᱚ ᱡᱚᱛᱚ ᱠᱤᱪᱷᱩ ᱨᱮᱭᱟᱜ ᱱᱚᱰᱮ ᱥᱩᱵᱤᱫᱷᱟ ᱢᱮᱱᱟᱜᱼᱟ᱾ ᱛᱚ ᱱᱤᱛᱚᱜ ᱮᱠᱫᱚᱢ ᱵᱳᱨᱰᱤᱝ ᱦᱩᱭ ᱠᱟᱱᱟ, ᱟᱨ ᱢᱤᱫ ᱜᱷᱟᱹᱲᱤᱡ ᱠᱷᱟᱱ ᱜᱮ ᱟᱲᱟᱜᱟᱭ᱾ ᱪᱚᱞᱚ ᱫᱩᱵᱟᱭ ᱨᱮᱵᱚᱱ ᱧᱟᱯᱟᱢᱟ᱾